ᱥᱟᱱᱟᱢ ᱠᱚᱜᱮ ᱡᱚᱦᱟᱨ, ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ 11 ᱢᱤᱫᱟᱝ 11᱾ 11 ᱵᱟᱨᱟᱝ 22᱾ 11 ᱯᱮᱭᱟᱝ 33᱾ 11 ᱯᱩᱱᱟᱝ 44᱾ 11 ᱢᱚᱬᱟᱝ 55᱾ 11 ᱛᱩᱨᱟᱝ 66᱾ 11 ᱤᱭᱟᱝ 77᱾ 11 ᱤᱨᱟᱹᱞᱟᱝ 80᱾ 11 ᱟᱨᱟᱝ 92᱾ 11 ᱜᱮᱞᱟᱝ 110᱾ ᱱᱤᱛᱚᱜ ᱫᱚ 12 ᱨᱮᱭᱟᱜ ᱫᱷᱟᱣᱟᱲ ᱵᱚᱱ ᱞᱟᱹᱭᱟ᱾ 12 ᱫᱚ ᱠᱷᱟᱴᱚ ᱢᱟᱪᱷᱟᱛᱮ 12 ᱠᱚ ᱞᱟᱹᱭᱟ᱾ ᱚᱱᱟ 12 ᱨᱮᱭᱟᱜ ᱫᱷᱟᱣᱟᱲ ᱜᱮᱵᱚᱱ ᱞᱟᱹᱭ ᱞᱮᱜᱮ᱾ 12 ᱢᱤᱫᱟᱝ 12, 12 ᱵᱟᱨᱟᱝ 24, 12 ᱯᱮᱭᱟᱝ 36, 12 ᱯᱩᱱᱟᱝ 48, 12 ᱢᱚᱬᱟᱝ 60, 12 ᱛᱩᱨᱟᱝ 82, 12 ᱤᱭᱟᱭᱟᱝ 84, 12 ᱤᱨᱟᱹᱞᱟᱝ 96, 12 ᱟᱨᱟᱝ 108, 12 ᱜᱮᱞᱟᱝ 120᱾